ᱟᱨ ᱡᱚᱦᱟᱨ, ᱱᱤᱛᱚᱝ ᱫᱚ ᱡᱟᱦᱟᱸ ᱵᱚᱱ ᱟᱸᱡᱚᱢ ᱠᱮᱫᱟ ᱱᱤᱭᱟᱹ ᱞᱟᱦᱟᱨᱮ, ᱵᱟᱦᱟ ᱪᱮᱫ ᱠᱟᱱᱟ, ᱡᱟᱦᱮᱨ ᱛᱷᱟᱱ ᱪᱮᱫ ᱠᱟᱱᱟ, ᱡᱟᱦᱮᱨ ᱛᱷᱟᱱ ᱚᱠᱟ ᱞᱮᱠᱟ ᱫᱟᱞᱚᱵᱚᱜᱼᱟ ᱥᱮ ᱚᱠᱚᱭ ᱠᱚ ᱫᱟᱞᱚᱵ ᱛᱟᱵᱚᱱᱟ, ᱟᱨ ᱱᱤᱛ ᱡᱟᱦᱟᱸ ᱦᱩᱭᱩᱜᱼᱟ, ᱡᱟᱦᱮᱨ ᱛᱷᱟᱱ ᱨᱮ ᱚᱠᱚᱭ ᱢᱟᱲᱟᱝᱚᱜ ᱛᱟᱵᱚᱱᱟ, ᱢᱟᱨᱟᱝ ᱵᱩᱨᱩ ᱥᱮ ᱡᱟᱦᱮᱨ ᱮᱨᱟ ᱢᱟᱲᱟᱝᱚᱜ ᱛᱟᱵᱚᱱᱟ, ᱟᱨ ᱱᱤᱭᱟᱹ ᱡᱟᱦᱮᱨ ᱛᱷᱟᱱ ᱨᱮ ᱚᱠᱟ ᱚᱠᱟ ᱠᱚ ᱵᱚᱸᱜᱟᱜᱼᱟ ᱥᱮ ᱦᱟᱺᱰᱤ ᱪᱟᱞᱟᱜ ᱛᱟᱵᱚᱱᱟ ᱥᱮ ᱵᱟᱝ, ᱱᱤᱭᱟᱹ ᱤᱫᱤ ᱠᱟᱛᱮ ᱠᱷᱟᱴᱚ ᱢᱟᱪᱷᱟᱛᱮ ᱜᱩᱨᱩ ᱵᱟᱵᱟ ᱥᱟᱶ ᱛᱮᱵᱚᱱ ᱨᱚᱯᱚᱲᱟ᱾ ᱟᱪᱪᱷᱟ, ᱡᱟᱦᱟᱸ ᱡᱟᱦᱮᱨ ᱛᱷᱟᱱ ᱨᱮ ᱚᱠᱚᱭ ᱢᱟᱲᱟᱝᱚᱜ ᱛᱟᱵᱚᱱᱟ, ᱱᱤᱭᱟᱹ ᱤᱫᱤ ᱠᱟᱛᱮ ᱡᱩᱫᱤ ᱢᱮᱱ ᱛᱟᱵᱚᱱ ᱠᱷᱟᱱᱮᱢ, ᱚᱠᱚᱭ ᱠᱚ ᱧᱟᱢᱟ ᱠᱚ? ᱦᱳᱭ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱟᱵᱚ ᱡᱟᱦᱮᱨ ᱛᱷᱟᱱ ᱨᱮᱱᱟᱜ ᱡᱟᱦᱟᱸ ᱵᱚᱸᱜᱟ ᱵᱩᱨᱩ ᱠᱟᱱ ᱛᱟᱵᱚᱱ ᱫᱚ, ᱟᱵᱚᱣᱟᱜ ᱡᱟᱦᱟᱸ ᱡᱟᱦᱮᱨ ᱛᱷᱟᱱ ᱠᱟᱱ ᱛᱟᱵᱚᱱ ᱫᱚ, ᱥᱟᱹᱨᱤ ᱥᱟᱨᱡᱚᱢ ᱨᱮᱱᱟᱜ ᱫᱷᱚᱨᱚᱢ ᱠᱷᱩᱱᱴᱤ ᱠᱟᱱ ᱛᱟᱵᱚᱱ ᱫᱚ, ᱥᱟᱹᱨᱤ ᱫᱷᱚᱨᱚᱢ ᱨᱮᱱᱟᱜ ᱥᱟᱹᱨᱤ ᱥᱟᱨᱡᱚᱢ ᱫᱷᱚᱨᱚᱢ ᱠᱷᱩᱱᱴᱤ ᱠᱟᱱ ᱫᱚ, ᱱᱚᱣᱟ ᱫᱚ ᱟᱭᱳᱣᱟᱜ ᱧᱩᱛᱩᱢ ᱛᱮ ᱢᱮᱱᱟᱜᱼᱟ᱾ ᱡᱟᱦᱮᱨ ᱟᱭᱳᱣᱟᱜ ᱧᱩᱛᱩᱢ ᱛᱮ ᱢᱮᱱᱟᱜᱼᱟ᱾ ᱡᱟᱦᱮᱨ ᱟᱭᱳ ᱜᱮ ᱱᱚᱰᱮ ᱫᱚ ᱢᱟᱲᱛᱮ ᱠᱟᱱᱟᱭ᱾ ᱪᱮᱫᱟᱜ ᱡᱟᱦᱮᱨ ᱮᱨᱟ ᱧᱩᱛᱩᱢ ᱛᱮ ᱦᱩᱭᱱᱟ? ᱡᱮ ᱢᱟᱹᱱᱢᱤᱭᱟᱜ ᱟᱹᱭᱩᱨ ᱥᱩᱛᱩᱜ ᱨᱮ ᱡᱟᱦᱮᱨ ᱮᱨᱟ ᱢᱟᱹᱱᱢᱤᱭᱟᱜ ᱪᱷᱩᱸᱛ ᱵᱩᱠᱩᱛ ᱵᱟᱭ ᱪᱚᱞ ᱠᱷᱟᱹᱛᱤᱨ ᱛᱮ ᱞᱤᱴᱟᱹ ᱥᱟᱶᱜᱮ ᱱᱩᱭᱟᱜ ᱠᱟᱹᱭᱡᱟᱹ ᱦᱩᱭ ᱞᱮᱱᱟ᱾ ᱛᱟᱦᱚᱞᱮ ᱡᱟᱦᱮᱨ ᱮᱨᱟ ᱞᱤᱴᱟᱹ ᱥᱮᱨᱢᱟᱯᱩᱨᱤ ᱤᱭᱟᱹ ᱠᱟᱛᱮ, ᱵᱟᱹᱜᱤ ᱠᱟᱛᱮ ᱯᱟᱛᱟᱞᱯᱩᱨᱤ ᱵᱚᱞᱚ ᱞᱮᱱᱟᱭ᱾ ᱱᱚᱰᱮ ᱴᱷᱟᱹᱠᱩᱨᱮ ᱨᱟᱸᱜᱟᱣ ᱠᱟᱛᱮ ᱟᱫᱚ ᱡᱟᱦᱮᱨ ᱮᱨᱟᱭ ᱨᱳᱦᱮᱫ ᱠᱮᱫᱮᱭᱟ, ᱢᱮᱛᱟᱫᱮ, "ᱫᱩ ᱟᱢ ᱫᱚ ᱯᱟᱸᱡᱟ ᱟᱹᱜᱩᱭᱮᱢ᱾" ᱯᱟᱸᱡᱟ ᱟᱹᱜᱩ ᱠᱟᱛᱮ ᱯᱟᱸᱡᱟ ᱪᱟᱞᱟᱣ ᱮᱱᱟ᱾ ᱢᱟᱨᱟᱝ ᱵᱩᱨᱩᱭ ᱢᱮᱱ ᱠᱮᱫᱟ ᱡᱮ, ᱥᱮ ᱞᱤᱴᱟᱹᱭ ᱢᱮᱱ ᱠᱮᱫᱟ ᱡᱮ, "ᱢᱟᱹᱱᱢᱤᱭᱟᱜ ᱥᱟᱱᱟᱢ ᱡᱤᱱᱤᱥ ᱮᱢ ᱥᱟᱦᱟᱣ ᱞᱟᱦᱟᱣ ᱠᱷᱟᱱ ᱤᱧ ᱪᱟᱞᱟᱜ ᱟᱹᱧ᱾ ᱡᱩᱫᱤ ᱠᱩᱲᱤ ᱜᱤᱫᱽᱨᱟᱹ ᱠᱚᱱᱟᱜ ᱟᱭᱳ ᱦᱚᱲ ᱠᱚᱣᱟᱜ ᱱᱮᱢᱟᱪᱟᱨ ᱟᱢᱮᱢ ᱩᱫᱩᱜᱟ, ᱛᱟᱦᱚᱞᱮ ᱤᱧ ᱪᱟᱞᱟᱜ ᱟᱹᱧ᱾" ᱡᱟᱦᱮᱨ ᱮᱨᱟᱭ ᱢᱮᱛᱟᱫᱮᱭᱟ, ᱟᱡ ᱫᱟᱹᱭᱮ ᱢᱮᱛᱟᱫᱮᱭᱟ᱾ ᱛᱚ ᱩᱱᱨᱮ ᱟᱹᱠᱤᱱᱟᱜ ᱵᱚᱭᱦᱟ ᱢᱚᱫᱽᱫᱷᱮ ᱨᱮ ᱢᱤᱫᱴᱟᱝ ᱜᱟᱯᱟᱞᱢᱟᱨᱟᱣ ᱦᱩᱭᱱᱟ, ᱟᱹᱠᱤᱱᱟᱜ ᱢᱤᱫᱴᱟᱝ ᱜᱟᱞᱢᱟᱨᱟᱣ ᱪᱩᱠᱛᱤ ᱦᱩᱭᱱᱟ ᱡᱮ, "ᱦᱮᱸ, ᱤᱧ ᱥᱮᱱᱚᱜ ᱟᱹᱧ, ᱡᱩᱫᱤᱢ ᱥᱟᱦᱟᱣ ᱞᱟᱦᱟᱣ ᱠᱷᱟᱱ᱾" ᱟᱫᱚ ᱡᱟᱦᱮᱨ ᱮᱨᱟᱭ ᱢᱮᱱ ᱠᱮᱫᱟ ᱡᱮ, "ᱛᱟᱦᱚᱞᱮ ᱤᱧ ᱡᱮ ᱢᱚᱧᱪᱚᱯᱩᱨᱤ ᱨᱮ ᱢᱟᱹᱱᱢᱤᱭᱟᱜ ᱠᱟᱹᱢᱤᱦᱚᱨᱟ, ᱟᱭᱳ ᱠᱚᱣᱟᱜ ᱠᱟᱹᱢᱤᱦᱚᱨᱟ, ᱠᱩᱲᱤ ᱦᱚᱯᱚᱱᱟᱜ ᱠᱟᱹᱢᱤᱦᱚᱨᱟ ᱤᱧ ᱥᱟᱨ ᱥᱟᱹᱜᱩᱱ ᱫᱚᱧ ᱪᱟᱞᱟᱣ ᱫᱚᱧ, ᱛᱟᱦᱚᱞᱮ ᱤᱧ ᱪᱮᱫ ᱮᱢ ᱤᱢᱟᱹᱧᱟ? ᱟᱢ ᱛᱚ ᱥᱮᱨᱢᱟᱯᱩᱨᱤ ᱨᱮ ᱠᱷᱚᱱᱟᱜ ᱟᱵᱚ ᱥᱤᱥᱤᱨᱡᱟᱹᱣᱤᱡ ᱜᱚᱸᱥᱟᱭ, ᱴᱷᱟᱹᱠᱩᱨ ᱜᱚᱸᱥᱟᱭ ᱟᱢᱮ ᱮᱢ ᱟᱠᱟᱫ ᱢᱮᱭᱟ ᱢᱟᱹᱱᱢᱤ ᱟᱹᱭᱩᱨ ᱥᱩᱛᱩᱜ ᱨᱮᱱᱟᱜ, ᱟᱢ ᱛᱚ ᱢᱟᱹᱱᱢᱤ ᱛᱟᱞᱟ ᱨᱟᱡᱽ ᱮᱢ ᱛᱟᱦᱮᱱᱟ, ᱤᱧ ᱪᱮᱫ ᱮᱢ ᱤᱢᱟᱹᱧᱟ?" ᱛᱚ ᱩᱱᱨᱮ ᱞᱤᱴᱟᱹᱭ ᱢᱮᱱ ᱠᱮᱫᱟ, "ᱮ ᱫᱟᱹᱭ, ᱢᱚᱧᱪᱚᱯᱩᱨᱤ ᱨᱮ ᱡᱟᱦᱟᱸ ᱟᱢ, ᱡᱟᱦᱟᱸ ᱛᱷᱟᱱ ᱛᱟᱦᱮᱱ ᱫᱚ, ᱟᱢ ᱜᱮ ᱯᱟᱹᱭᱲᱤᱧ ᱟᱲᱟᱜ ᱟᱫ ᱢᱮᱭᱟ᱾ ᱛᱟᱦᱚᱞᱮ ᱢᱚᱧᱪᱚᱯᱩᱨᱤ ᱨᱮ ᱡᱟᱦᱟᱸ ᱴᱷᱟᱹᱠᱩᱨᱟᱜ ᱟᱨᱟᱫᱷᱚᱱ ᱥᱮ ᱟᱵᱚᱨᱮᱱ ᱜᱚᱸᱥᱟᱭ ᱟᱨᱟᱫᱷᱚᱱ ᱨᱮᱱᱟᱜ, ᱯᱨᱚᱵᱷᱩᱣᱟᱜ ᱟᱨᱟᱫᱷᱚᱱ ᱨᱮᱱᱟᱜ ᱡᱟᱦᱟᱸ ᱴᱷᱟᱶ ᱦᱩᱭᱩᱜ ᱫᱚ ᱟᱢᱟᱜ ᱡᱟᱦᱮᱨ ᱛᱷᱟᱱ ᱧᱩᱛᱩᱢ ᱛᱮ, ᱤᱧᱟᱹᱜ ᱢᱟᱨᱟᱝ ᱵᱩᱨᱩ ᱛᱷᱟᱱ ᱫᱚ ᱵᱟᱝ ᱦᱩᱭᱩᱜᱼᱟ᱾" ᱛᱟᱦᱚᱞᱮ ᱩᱱᱨᱮ ᱚᱱᱟ ᱩᱱᱠᱩᱱᱟᱜ ᱜᱮ, ᱩᱱᱠᱤᱱᱟᱜ ᱟᱠᱚ ᱵᱚᱸᱜᱟ ᱵᱩᱨᱩᱣᱟᱜ ᱜᱟᱞᱢᱟᱨᱟᱣ ᱛᱟᱞᱟᱛᱮ ᱢᱚᱧᱪᱚᱯᱩᱨᱤ ᱨᱮ ᱟᱵᱚᱣᱟᱜ ᱡᱟᱦᱮᱨ ᱛᱷᱟᱱ ᱫᱚ, ᱫᱷᱚᱨᱚᱢ ᱠᱷᱩᱱᱴᱤ ᱫᱚ ᱡᱟᱦᱮᱨ ᱮᱨᱟᱜ ᱧᱩᱛᱩᱢ ᱛᱮ ᱦᱩᱭ ᱠᱟᱱᱟ᱾ ᱚᱱᱟᱛᱮ ᱡᱟᱦᱮᱨ ᱮᱨᱟ ᱜᱮ ᱢᱟᱲᱛᱮ ᱠᱟᱱᱟᱭ᱾ ᱡᱟᱦᱮᱨ ᱮᱨᱟᱭ ᱢᱟᱲᱛᱮ ᱠᱟᱱ ᱠᱷᱟᱹᱛᱤᱨ ᱛᱮ ᱡᱟᱦᱮᱨ ᱛᱷᱟᱱ ᱨᱮ ᱡᱟᱦᱮᱨ ᱮᱨᱟ ᱜᱮ ᱯᱳᱭᱞᱳ ᱫᱟᱲᱮ ᱟᱛᱟᱝ ᱮᱭᱟ᱾ ᱟᱵᱚ ᱦᱮᱲᱟᱜ ᱠᱟᱞᱚᱴ ᱫᱚ ᱟᱵᱚ ᱡᱟᱸᱵᱮᱭᱮᱭᱟ ᱵᱚᱱ, ᱵᱟᱵᱚᱱ ᱠᱚᱴᱮᱡ ᱛᱚᱯᱟᱜᱮᱭᱟ᱾ ᱟᱵᱚ ᱫᱚ ᱱᱚᱣᱟ ᱡᱟᱦᱮᱨ ᱛᱷᱟᱱ ᱫᱚ ᱫᱷᱟᱹᱨᱛᱤ ᱯᱩᱨᱤ ᱨᱮ ᱟᱭᱳ ᱨᱩᱯ ᱨᱮ, ᱟᱵᱚ ᱯᱨᱚᱠᱨᱤᱛᱤ ᱨᱩᱯ ᱨᱮ, ᱟᱵᱚ ᱱᱚᱣᱟ ᱯᱨᱤᱛᱷᱤᱵᱤ ᱨᱮᱱᱟᱜ ᱥᱤᱥᱤᱨᱡᱚᱱ ᱨᱟᱹᱲ ᱯᱟᱞᱟᱣ ᱨᱩᱯ ᱨᱮ ᱱᱩᱭ ᱢᱮᱱᱟᱭᱟ᱾ ᱱᱩᱭᱟᱜ ᱥᱤᱨᱡᱚᱱ ᱨᱟᱹᱲ ᱢᱮᱱᱟᱜᱼᱟ ᱢᱚᱞᱚᱝ ᱨᱮ, ᱢᱚᱞᱚᱝ ᱨᱮ ᱢᱮᱱᱟᱜᱼᱟ ᱡᱟᱝ ᱵᱟᱦᱟ ᱢᱮᱱᱟᱜᱼᱟ᱾ ᱚᱱᱟ ᱦᱚᱛᱮᱡ ᱛᱮ ᱩᱱᱤ ᱟᱵᱚ ᱡᱟᱛᱮ ᱫᱷᱟᱹᱨᱛᱤ ᱟᱭᱳᱣᱟᱜ ᱱᱚᱣᱟ ᱥᱤᱨᱡᱚᱱ ᱨᱟᱹᱲ ᱵᱟᱝ ᱛᱚᱯᱟᱜ ᱦᱚᱛᱮᱡ ᱛᱮ ᱡᱟᱦᱮᱨ ᱨᱮᱱ ᱫᱚ ᱚᱱᱟ ᱫᱟᱲᱮ ᱫᱚᱠᱚ ᱡᱟᱸᱵᱮᱭᱟ, ᱡᱟᱹᱵᱟᱹᱭᱟ ᱠᱚ, ᱵᱟᱠᱚ ᱛᱚᱯᱟᱜᱟ᱾ ᱛᱟᱦᱞᱮ ᱛᱤᱱ ᱨᱮ ᱟᱵᱚ ᱡᱟᱦᱮᱨ ᱮᱨᱟ ᱨᱮᱱᱟᱜ ᱵᱚᱸᱜᱟ ᱵᱩᱨᱩ ᱦᱩᱭᱩᱜᱼᱟ, ᱩᱱ ᱨᱮᱜᱮ ᱡᱟᱦᱮᱨ ᱮᱨᱟᱭ ᱢᱟᱲᱟᱝᱚᱜ ᱠᱷᱟᱹᱛᱤᱨ ᱛᱮ ᱟᱵᱚᱨᱮᱱ ᱟᱭᱳ ᱠᱚ ᱡᱟᱦᱮᱨ ᱛᱷᱟᱱ ᱠᱚ ᱥᱮᱱᱚᱜᱼᱟ᱾ ᱮᱱᱮᱡ ᱥᱮᱨᱮᱧᱟᱠᱚ, ᱱᱟᱭᱠᱮ ᱮᱨᱟ ᱫᱟᱹᱲᱩᱣᱟᱹᱭ ᱫᱤᱯᱤᱞᱟ, ᱡᱟᱦᱮᱨ ᱮᱨᱟ ᱮ ᱨᱳᱞᱟ, ᱱᱩᱭᱮ ᱥᱮᱱᱚᱜᱼᱟ, ᱟᱨ ᱟᱭᱳ ᱠᱚ ᱮᱱᱮᱡ ᱠᱟᱛᱮ ᱱᱟᱭᱠᱮ ᱠᱚ ᱫᱟᱨᱟᱢ ᱤᱫᱤᱭᱮᱭᱟ᱾ ᱮᱠᱢᱟᱛᱨᱚ ᱟᱵᱚᱣᱟᱜ ᱡᱟᱦᱮᱨ ᱛᱷᱟᱱ ᱨᱮ ᱟᱭᱳᱭ ᱢᱟᱲᱟᱝᱚᱜ ᱠᱷᱟᱹᱛᱤᱨ ᱛᱮ ᱵᱟᱦᱟ ᱨᱮ ᱥᱮ ᱢᱟᱜ ᱢᱚᱬᱮ ᱨᱮ ᱠᱩᱲᱤ ᱦᱚᱯᱚᱱ ᱠᱚ ᱪᱟᱞᱟᱜ ᱛᱟᱵᱚᱱᱟ᱾ ᱟᱵᱚ ᱮᱴᱟᱜ ᱵᱚᱸᱜᱟ ᱵᱩᱨᱩ ᱨᱮ ᱟᱭᱳ ᱦᱚᱲ ᱠᱚ, ᱠᱩᱲᱤ ᱦᱚᱯᱚᱱ ᱠᱚ ᱵᱟᱠᱚ ᱪᱟᱞᱟᱜᱼᱟ᱾ ᱪᱮᱫᱟᱜ ᱵᱟᱠᱚ ᱪᱟᱞᱟᱜᱼᱟ? ᱡᱟᱦᱟᱸ ᱨᱮ ᱢᱟᱨᱟᱝ ᱵᱩᱨᱩᱭ ᱢᱟᱲᱟᱝᱚᱜᱼᱟ, ᱡᱟᱦᱟᱸ ᱨᱮ ᱥᱤᱨᱡᱚᱱ ᱨᱟᱹᱲ ᱨᱮᱱᱟᱜ ᱫᱮᱵᱟ ᱥᱮᱵᱟ ᱞᱟᱦᱟ ᱦᱩᱭᱩᱜᱼᱟ, ᱚᱸᱰᱮ ᱫᱚ ᱟᱭᱳ ᱠᱚ ᱵᱟᱠᱚ ᱪᱟᱞᱟᱜᱼᱟ᱾ ᱟᱭᱳ ᱴᱷᱮᱱ ᱫᱚ ᱥᱤᱨᱡᱚᱱ ᱨᱟᱹᱲ ᱨᱮᱱᱟᱜ ᱫᱟᱲᱮ ᱵᱟᱹᱱᱩᱜᱼᱟ, ᱱᱚᱰᱮ ᱫᱚ ᱯᱟᱞᱟᱣ ᱫᱟᱲᱮ ᱢᱮᱱᱟᱜᱼᱟ᱾ ᱚᱱᱟᱛᱮ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱦᱟᱹᱨᱭᱟᱹᱲ ᱥᱤᱢ, ᱱᱤᱱᱟᱹᱜ ᱵᱚᱸᱜᱟ ᱵᱩᱨᱩ, ᱮᱢᱚᱱᱠᱤ ᱡᱚᱢ ᱥᱤᱢ ᱡᱟᱦᱟᱸ ᱵᱚᱸᱜᱟ ᱦᱩᱭᱩᱜ ᱫᱚ, ᱟᱭᱳ ᱠᱚ ᱵᱟᱠᱚ ᱪᱟᱞᱟᱜᱼᱟ᱾ ᱮᱠᱢᱟᱛᱨᱚ ᱟᱵᱚ ᱡᱟᱦᱮᱨ ᱛᱷᱟᱱ ᱨᱮᱱᱟᱜ ᱱᱩᱭ ᱢᱟᱲᱟᱝᱚᱜ ᱠᱷᱟᱹᱛᱤᱨ ᱛᱮ ᱟᱵᱚ ᱟᱹᱰᱤ ᱦᱚᱲ ᱠᱚ ᱪᱟᱞᱟᱜᱼᱟ᱾ ᱟᱵᱚᱣᱟᱜ ᱡᱮᱞᱮᱧ ᱰᱟᱦᱟᱨ ᱠᱟᱹᱢᱤ ᱨᱮ ᱟᱵᱚ ᱢᱟᱨᱟᱝ ᱵᱩᱨᱩ ᱟᱹᱭᱩᱨ ᱥᱟᱹᱛᱚᱜ ᱵᱚᱱᱟ, ᱩᱱᱤ ᱢᱟᱲᱟᱝᱚᱜᱼᱟ᱾ ᱡᱮᱞᱮᱧ ᱰᱟᱦᱟᱨ ᱨᱮ ᱠᱚᱲᱟ ᱦᱚᱯᱚᱱ ᱠᱚ ᱪᱟᱞᱟᱜᱼᱟ, ᱠᱩᱲᱤ ᱦᱚᱯᱚᱱ ᱵᱟᱠᱚ ᱪᱟᱞᱟᱜᱼᱟ᱾ ᱟᱵᱚᱣᱟᱜ ᱵᱤᱦᱟᱹ ᱵᱟᱯᱞᱟ ᱨᱮ, ᱥᱤᱸᱫᱽᱨᱟᱹ ᱫᱟᱱ ᱨᱮ ᱥᱮ ᱵᱟᱦᱟ ᱥᱟᱹᱜᱩᱱ ᱵᱟᱯᱞᱟ ᱨᱮ ᱵᱟᱵᱟ ᱦᱚᱲ ᱠᱚᱠᱚ ᱪᱟᱞᱟᱜ ᱟᱠᱚ, ᱟᱭᱳ ᱦᱚᱲ ᱵᱟᱠᱚ ᱪᱟᱞᱟᱜᱼᱟ᱾ ᱪᱮᱫᱟᱜ ᱵᱟᱠᱚ ᱪᱟᱞᱟᱜᱼᱟ? ᱡᱮ ᱚᱸᱰᱮ ᱫᱚ ᱢᱟᱨᱟᱝ ᱵᱩᱨᱩ ᱜᱮ ᱯᱳᱭᱞᱳ ᱱᱚᱣᱟ ᱟᱵᱚ ᱥᱩᱱᱩᱢ ᱥᱤᱸᱫᱩᱨ ᱟᱛᱟᱝ ᱠᱟᱱᱟ, ᱥᱩᱱᱩᱢ ᱥᱤᱸᱫᱩᱨ ᱵᱚᱸᱜᱟ ᱟᱠᱟᱱᱟ, ᱢᱟᱨᱟᱝ ᱵᱩᱨᱩᱭ ᱢᱟᱲᱟᱝᱚᱜᱼᱟ᱾ ᱟᱵᱚ ᱚᱱᱟᱛᱮ ᱟᱵᱚ ᱡᱚᱠᱷᱚᱱ ᱵᱟᱦᱟ ᱵᱚᱱ, ᱵᱟᱹᱨᱭᱟᱹᱛ ᱨᱮ ᱵᱟᱹᱨᱭᱟᱹᱛ ᱠᱚ ᱪᱟᱞᱟᱜ ᱟᱠᱚ, ᱟᱵᱚ ᱠᱩᱞᱦᱤ ᱢᱩᱪᱟᱹᱫ ᱠᱷᱚᱱᱟᱜ ᱠᱚ ᱡᱟᱶᱟᱭ ᱵᱤᱫᱟᱹᱭᱮᱭᱟ, ᱮᱸᱜᱟᱛ ᱛᱮᱫ ᱮ ᱵᱤᱫᱟᱹᱭᱮᱭᱟ, ᱩᱱᱤ ᱢᱮᱛᱟᱭᱟ, "ᱚᱠᱟᱛᱮ ᱵᱮᱴᱟᱢ ᱥᱮᱱᱚᱜ ᱠᱟᱱᱟ?" ᱛᱚ ᱚᱱᱟᱨᱮ ᱩᱱᱤ ᱦᱚᱯᱚᱱᱮ ᱞᱟᱹᱭᱟ, ᱡᱟᱶᱟᱭ ᱵᱟᱯᱞᱟᱜ ᱮ ᱥᱮᱱᱚᱜ ᱠᱟᱱ ᱫᱚ ᱞᱟᱹᱭᱮᱫᱟᱭ, "ᱮ ᱭᱩ, ᱟᱢ ᱞᱟᱹᱜᱤᱫ ᱜᱚᱜᱚᱨ ᱥᱟᱞᱚ ᱚᱲᱟᱜ ᱞᱩᱠᱷᱤ ᱟᱹᱜᱩᱧ ᱪᱟᱞᱟᱜ ᱠᱟᱱᱟ, ᱠᱟᱹᱲᱢᱤ ᱟᱹᱜᱩᱧ ᱪᱟᱞᱟᱜ ᱠᱟᱱᱟ", ᱵᱟᱭ ᱞᱟᱹᱭᱟ᱾ ᱱᱚᱣᱟ ᱫᱚ ᱟᱵᱚ ᱦᱚᱲ ᱛᱟᱭᱚᱢ ᱫᱟᱨᱟᱢ ᱛᱮ ᱱᱚᱣᱟ ᱠᱚ ᱫᱟᱠᱚ᱾ ᱛᱟᱦᱞᱮ ᱚᱸᱰᱮ ᱚᱱᱟ ᱯᱮ ᱫᱷᱟᱣ ᱞᱟᱹᱭᱟ, ᱚᱱᱠᱟᱧ ᱪᱟᱞᱟᱜ ᱠᱟᱱᱟ᱾ ᱛᱟᱦᱞᱮ ᱚᱸᱰᱮ ᱠᱚ ᱟᱭᱳ ᱦᱚᱲ ᱠᱚᱠᱚ ᱥᱮᱨᱮᱧᱟᱠᱚ ᱡᱮ, "ᱧᱩᱛ ᱧᱤᱫᱟᱹ ᱠᱟᱲᱟᱝ ᱠᱚᱪᱟᱝ, ᱥᱮ ᱫᱷᱩᱛᱤᱭᱮᱱᱟᱢ ᱫᱟᱹᱲᱦᱤᱭᱮᱱᱟᱢ, ᱛᱚᱠᱟᱢ ᱪᱟᱞᱟᱜ ᱵᱟᱹᱵᱩ ᱨᱟᱡᱚᱱ ᱵᱟᱡᱚᱱ, ᱛᱚᱠᱟᱢ ᱪᱟᱞᱟᱜ ᱵᱟᱹᱵᱩ ᱨᱟᱡᱚᱱ ᱵᱟᱡᱚᱱ᱾ ᱟᱭᱳᱭ ᱵᱤᱫᱟᱹᱧ ᱠᱟᱱᱟ, ᱵᱟᱵᱟᱭ ᱤᱫᱤᱧ ᱠᱟᱱᱟ, ᱤᱧ ᱫᱚᱧ ᱥᱮᱱᱚᱜ ᱠᱟᱱᱟ ᱫᱩᱣᱟᱹᱨ ᱥᱤᱸᱫᱩᱨ᱾" ᱛᱟᱦᱞᱮ ᱱᱚᱜᱼᱚᱭ ᱟᱭᱳ ᱫᱚᱭ ᱵᱤᱫᱟᱹᱭᱮ ᱠᱟᱱᱟ, ᱵᱟᱵᱟᱭ ᱤᱫᱤᱭᱮ ᱠᱟᱱᱟ᱾ ᱛᱚ ᱱᱚᱜᱼᱚ ᱱᱚᱝᱠᱟ ᱞᱮᱠᱟᱛᱮ ᱟᱵᱚ ᱡᱟᱦᱮᱨ ᱛᱷᱟᱱ ᱨᱮ ᱟᱵᱚ ᱫᱚ ᱟᱭᱳ ᱦᱚᱲ ᱠᱚᱠᱚ ᱪᱟᱞᱟᱜᱼᱟ, ᱟᱭᱳ ᱦᱚᱲ ᱠᱚᱣᱟᱜ ᱡᱟᱦᱮᱨ ᱮᱨᱟᱭ ᱢᱟᱲᱟᱝᱚᱜᱼᱟ, ᱡᱟᱦᱮᱨ ᱮᱨᱟ ᱨᱮᱱ ᱫᱟᱲᱮ ᱫᱚ ᱦᱮᱲᱟᱜ ᱠᱟᱞᱚᱴ ᱡᱟᱸᱵᱮᱭᱮᱭᱟ ᱠᱚ, ᱢᱟᱨᱟᱝ ᱵᱩᱨᱩ ᱨᱮᱱ ᱫᱟᱲᱮ ᱡᱟᱦᱟᱸᱭ ᱯᱩᱸᱰ ᱥᱟᱺᱰᱤ, ᱱᱩᱭ ᱫᱚᱠᱚ ᱛᱚᱯᱟᱜᱮᱭᱟ ᱠᱚ, ᱪᱷᱮᱫᱮᱭᱟ ᱠᱚ᱾ ᱚᱱᱟ ᱠᱟᱛᱮ ᱫᱷᱚᱨᱚᱢᱟᱜ ᱛᱷᱟᱱ ᱢᱮᱱᱟᱜᱼᱟ, ᱫᱷᱚᱨᱚᱢ ᱫᱚ ᱚᱠᱚᱭ ᱠᱟᱱᱟᱭ? ᱢᱟᱨᱟᱝ ᱵᱩᱨᱩ, ᱡᱟᱦᱮᱨ ᱮᱨᱟ ᱥᱮ ᱞᱤᱴᱟᱹ ᱟᱨ ᱟᱡ ᱫᱟᱹᱭ ᱡᱟᱦᱮᱨ, ᱱᱩᱠᱩ ᱨᱮᱱ ᱦᱩᱰᱤᱧ ᱵᱚᱭᱦᱟ ᱦᱩᱭᱩᱜ ᱠᱟᱱᱟᱭ ᱫᱷᱚᱨᱚᱢ᱾ ᱱᱩᱭᱟᱜ ᱧᱩᱛᱩᱢ ᱛᱮᱜᱮ ᱟᱵᱚ ᱫᱚ ᱢᱚᱧᱪᱚᱯᱩᱨᱤ ᱨᱮ ᱫᱷᱚᱨᱚᱢ ᱥᱛᱷᱟᱱ ᱫᱚ ᱢᱮᱱᱟᱜᱼᱟ᱾ ᱱᱩᱭ ᱪᱮᱫ ᱮ ᱪᱤᱠᱟᱹ ᱠᱮᱭᱟ? ᱥᱤᱨᱢᱟᱯᱩᱨᱤ ᱨᱮ ᱥᱟᱱᱟᱢ ᱫᱮᱵᱟᱞᱳᱠ ᱠᱚᱣᱟᱜ ᱡᱚᱢ ᱧᱩ ᱤᱥᱤᱱ ᱵᱟᱥᱟᱝ ᱨᱮ ᱟᱭᱳᱭ ᱜᱚᱲᱚᱣᱟᱭ ᱠᱟᱱ ᱛᱟᱦᱮᱸᱱ᱾ ᱛᱤᱱᱟᱹᱜ ᱟᱵᱚ ᱢᱚᱧᱪᱚᱯᱩᱨᱤ ᱨᱮᱱᱟᱜ ᱡᱚᱢ ᱧᱩ, ᱡᱤᱵᱽ ᱡᱤᱭᱟᱹᱞᱤ ᱥᱟᱱᱟᱢ ᱡᱚᱢ ᱧᱩ ᱤᱥᱤᱱᱚᱜ ᱠᱟᱱ ᱫᱚ, ᱥᱤᱨᱡᱚᱱᱚᱜ ᱠᱟᱱ ᱫᱚ, ᱩᱱᱤᱭ ᱥᱚᱝ ᱮᱫᱟ᱾ ᱱᱩᱭ ᱫᱷᱚᱨᱚᱢ ᱟᱵᱚ ᱩᱱᱤᱭᱟᱜ ᱛᱷᱟᱱ ᱢᱮᱱᱟᱜᱼᱟ᱾ ᱱᱩᱭ ᱫᱚ ᱰᱤᱝᱜᱤ ᱜᱮᱭᱟᱭ, ᱰᱟᱺᱜᱩᱣᱟᱹ ᱜᱮᱭᱟᱭ, ᱡᱚᱛᱚ ᱠᱚ ᱰᱟᱺᱜᱩᱣᱟᱹ ᱜᱮᱭᱟ᱾ ᱱᱩᱭ ᱵᱚᱭᱦᱟ ᱨᱮ ᱱᱚᱣᱟ ᱠᱟᱹᱢᱤ ᱜᱚᱲᱚ ᱟᱹᱠᱤᱱ ᱠᱟᱱᱟ᱾ ᱚᱱᱟ ᱛᱟᱭᱚᱢ ᱨᱮ ᱟᱵᱚ ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱢᱚᱬᱮ ᱠᱚ ᱛᱩᱨᱩᱭ ᱠᱚ ᱚᱠᱚᱭ ᱠᱟᱱᱟ ᱠᱚ? ᱱᱩᱠᱩ ᱫᱚ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱜᱮ ᱢᱚᱬᱮ ᱠᱚ ᱛᱩᱨᱩᱭ ᱠᱚ ᱨᱩᱯ ᱨᱮ ᱟᱹᱛᱩ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱨᱩᱯ ᱨᱮ ᱢᱮᱱᱟᱜ ᱠᱚᱣᱟ᱾ ᱱᱩᱠᱩ ᱫᱚ ᱞᱤᱴᱟᱹ ᱥᱚᱸᱜᱮ ᱠᱚ ᱫᱩᱲᱩᱵ ᱛᱤᱸᱜᱩᱱ ᱠᱟᱱ ᱛᱟᱦᱮᱱ ᱠᱷᱟᱹᱛᱤᱨ ᱛᱮ, ᱫᱮᱵᱟᱞᱳᱠ ᱠᱚ ᱥᱚᱸᱜᱮ ᱠᱚ ᱫᱩᱲᱩᱵ ᱛᱤᱸᱜᱩᱱ ᱠᱟᱱ ᱛᱟᱦᱮᱱ ᱠᱷᱟᱹᱛᱤᱨ ᱛᱮ, ᱥᱮᱨᱢᱟᱯᱩᱨᱤ ᱨᱮᱱ ᱡᱟᱦᱮᱨ ᱮᱨᱟ ᱢᱟᱨᱟᱝ ᱵᱩᱨᱩ ᱨᱮᱱ ᱜᱚᱲᱚᱢ ᱯᱟᱴᱟ ᱠᱟᱱ ᱠᱚ ᱠᱷᱟᱹᱛᱤᱨ ᱛᱮ, ᱞᱤᱴᱟᱹ ᱠᱟᱹᱛᱨᱤ ᱥᱮ ᱪᱷᱤᱛᱟᱹ ᱱᱩᱠᱤᱱ ᱫᱚ ᱢᱟᱨᱟᱝ ᱵᱩᱨᱩ ᱟᱨ ᱡᱟᱦᱮᱨ ᱮᱨᱟᱜ ᱧᱩᱛᱩᱢ ᱠᱟᱱᱟ᱾ ᱱᱩᱠᱩ ᱫᱚ ᱵᱚᱸᱜᱟ ᱥᱚᱸᱜᱮ ᱠᱚ ᱫᱩᱲᱩᱵ ᱛᱤᱸᱜᱩ ᱟᱱᱟ᱾ ᱱᱩᱠᱩ ᱛᱤᱸᱜᱩ ᱦᱚᱲ ᱠᱷᱟᱹᱛᱤᱨ ᱛᱮ ᱱᱩᱠᱩ ᱫᱚ ᱢᱟᱹᱱᱢᱤ ᱠᱟᱛᱮ ᱨᱮᱦᱚᱸ ᱢᱮᱱᱠᱷᱟᱱ ᱵᱚᱸᱜᱟ ᱠᱟᱱ ᱜᱮᱭᱟ ᱠᱚ᱾ ᱚᱱᱟᱛᱮ ᱱᱩᱠᱩᱣᱟᱜ ᱢᱩᱪᱟᱹᱫ ᱨᱮ ᱠᱷᱚᱸᱰ ᱢᱮᱱᱟᱜᱼᱟ, ᱚᱱᱟ ᱫᱚ ᱟᱨᱟᱜ ᱦᱩᱭᱩᱜ ᱠᱟᱱᱟ ᱥᱤᱨᱡᱚᱱ ᱫᱟᱲᱮ, ᱯᱟᱞᱟᱣ ᱫᱟᱲᱮ ᱟᱨ ᱯᱩᱸᱰ ᱦᱩᱭᱩᱜ ᱠᱟᱱᱟ ᱟᱨᱟᱜ ᱫᱟᱲᱮ᱾ ᱚᱱᱟᱛᱮ ᱯᱩᱸᱰ ᱦᱩᱭᱩᱜ ᱠᱟᱱᱟ ᱥᱤᱨᱡᱚᱱ ᱫᱟᱲᱮ ᱟᱨ ᱟᱨᱟᱜ ᱦᱩᱭᱩᱜ ᱠᱟᱱᱟ ᱯᱟᱞᱟᱣ ᱫᱟᱲᱮ᱾ ᱚᱱᱟᱛᱮ ᱱᱩᱠᱩ ᱨᱮᱱ ᱡᱟᱦᱟᱸᱭ ᱫᱟᱲᱮ ᱠᱟᱱ ᱫᱚᱭ ᱯᱩᱸᱰ ᱟᱨᱟᱜ ᱢᱮᱥᱟ ᱵᱟᱨ ᱵᱩᱱᱤᱭᱟᱹ ᱥᱟᱺᱰᱤ ᱠᱟᱱᱟᱭ᱾ ᱢᱟᱜ ᱢᱚᱬᱮ ᱨᱮᱫᱚ ᱟᱨᱟᱜ ᱟᱨ ᱯᱩᱸᱰ ᱢᱮᱥᱟ ᱠᱟᱵᱨᱟ ᱵᱚᱫᱟ ᱠᱟᱱᱟᱭ᱾ ᱛᱟᱦᱚᱞᱮ ᱱᱩᱜᱼᱩ ᱱᱩᱠᱩᱣᱟᱜ ᱱᱚᱣᱟ ᱟᱵᱚᱣᱟᱜ ᱡᱟᱦᱮᱨ ᱛᱷᱟᱱ ᱨᱮᱱᱟᱜ ᱵᱚᱸᱜᱟ ᱵᱩᱨᱩ ᱨᱮ ᱡᱟᱦᱮᱨ ᱮᱨᱟ ᱜᱮ ᱱᱚᱝᱠᱟ ᱞᱟᱦᱟᱜ ᱛᱟᱵᱚᱱᱟ᱾ ᱟᱨ ᱱᱚᱣᱟ ᱛᱮᱜᱮ ᱟᱵᱚᱣᱟᱜ ᱥᱚᱢᱟᱡᱽ ᱵᱮᱵᱚᱥᱛᱷᱟ ᱟᱹᱛᱤᱧᱚᱜ ᱠᱟᱱ ᱛᱟᱵᱚᱱᱟ᱾ ᱱᱤᱛ ᱫᱚ ᱢᱤᱫᱴᱮᱱ ᱡᱟᱦᱮᱨ ᱛᱷᱟᱱ ᱤᱫᱤ ᱠᱟᱛᱮ ᱢᱤᱫᱴᱮᱱ ᱡᱩᱫᱤ ᱜᱩᱨᱩ ᱵᱟᱵᱟ ᱡᱩᱫᱤᱢ ᱥᱮᱨᱮᱧ ᱛᱟᱵᱚᱱ ᱠᱷᱟᱱ᱾ ᱡᱟᱦᱮᱨ ᱢᱟ ᱡᱟᱦᱮᱨ ᱜᱚᱸᱥᱟᱭ ᱫᱷᱤᱨᱤ ᱜᱷᱩᱴᱩ ᱡᱟᱦᱮᱨ᱾ ᱡᱟᱦᱮᱨ ᱢᱟ ᱡᱟᱦᱮᱨ᱾ ᱡᱟ ᱜᱚᱸᱥᱟᱭ ᱥᱟᱹᱨᱤ ᱥᱟᱨᱡᱚᱢ ᱡᱟ ᱛᱚᱠᱚᱭ ᱢᱮ ᱫᱚᱭ ᱡᱟᱦᱮᱨᱟ ᱡᱟ ᱜᱚᱸᱥᱟᱭ ᱫᱷᱤᱨᱤ ᱜᱷᱩᱴᱩ ᱡᱟᱦᱮᱨᱟ᱾ ᱛᱚᱠᱚᱭ ᱢᱮ ᱫᱚᱭ ᱡᱟᱦᱮᱨᱟ᱾ ᱡᱟ ᱜᱚᱸᱥᱟᱭ ᱥᱟᱹᱨᱤ ᱥᱟᱨᱡᱚᱢ ᱡᱟ ᱢᱟᱨᱟᱝ ᱵᱩᱨᱩᱭ ᱡᱟᱦᱮᱨᱟ ᱡᱟ ᱜᱚᱸᱥᱟᱭ ᱫᱷᱤᱨᱤ ᱜᱷᱩᱴᱩ ᱡᱟᱦᱮᱨᱟ᱾ ᱡᱟᱦᱮᱨ ᱱᱤᱨᱟ ᱡᱟᱦᱮᱨᱟ᱾ ᱡᱟ ᱜᱚᱸᱥᱟᱭ ᱥᱟᱹᱨᱤ ᱥᱟᱨᱡᱚᱢ ᱡᱟ ᱡᱟ ᱜᱚᱸᱥᱟᱭ ᱥᱟᱹᱨᱤ ᱥᱟᱨᱡᱚᱢ ᱡᱟ ᱡᱚᱦᱟᱨ ᱜᱚᱸᱥᱟᱭ ᱢᱟᱨᱟᱝ᱾ ᱦᱮᱸ, ᱟᱫᱚ ᱱᱚᱜᱼᱚᱭ ᱡᱮ ᱟᱵᱚ ᱵᱟᱦᱟ ᱨᱮᱱᱟᱜ ᱥᱮᱨᱮᱧ ᱢᱮᱱᱟᱜ ᱛᱟᱵᱚᱱᱟ, ᱵᱟᱦᱟ ᱨᱮᱱᱟᱜ ᱨᱟᱹᱲ ᱢᱮᱱᱟᱜ ᱛᱟᱵᱚᱱᱟ, ᱱᱚᱣᱟ ᱵᱟᱦᱟ ᱥᱮᱨᱮᱧ ᱞᱮᱠᱷᱟᱱ ᱜᱮ ᱢᱟᱹᱱᱢᱤ ᱦᱚᱲᱢᱚ ᱨᱮ ᱥᱟᱫᱚᱢ ᱨᱩᱯ ᱨᱮ ᱪᱟᱯᱟᱲ ᱠᱟᱛᱮ, ᱟᱹᱰᱤ ᱦᱚᱲ ᱠᱚ ᱞᱟᱹᱭᱟ ᱨᱩᱢ ᱵᱚᱸᱜᱟ ᱠᱟᱱᱟ, ᱨᱩᱢ ᱫᱚ ᱵᱟᱝ, ᱱᱩᱠᱩ ᱫᱚ ᱵᱷᱚᱨᱚᱜ ᱟᱠᱚ, ᱥᱟᱫᱚᱢ ᱨᱮᱠᱚ ᱟᱬᱜᱚᱱᱟ᱾ ᱢᱟᱹᱱᱢᱤᱭᱟᱜ ᱦᱚᱲᱢᱚ ᱨᱮ ᱡᱟᱦᱟᱸ ᱛᱩᱨᱩᱭ ᱜᱚᱴᱟᱝ ᱜᱷᱟᱴ ᱢᱮᱱᱟᱜ ᱫᱚ, ᱛᱩᱨᱩᱭ ᱠᱚ ᱨᱩᱯ ᱨᱮ ᱢᱮᱱᱟᱜ ᱫᱚ, ᱱᱚᱣᱟ ᱥᱮᱨᱮᱧ ᱠᱟᱱᱰᱷᱮᱲ ᱞᱮᱠᱷᱟᱱ ᱫᱚ ᱡᱟᱦᱟᱸᱭᱟᱜ ᱜᱷᱟᱴ ᱟᱞᱜᱟ ᱜᱮᱛᱟᱭᱟ, ᱱᱩᱭ ᱵᱷᱚᱨ ᱠᱟᱛᱮᱫ ᱢᱟᱹᱱᱢᱤ ᱥᱟᱫᱚᱢ ᱨᱮ ᱵᱚᱸᱜᱟ ᱵᱩᱨᱩ ᱠᱚ ᱟᱬᱜᱚᱱ ᱛᱟᱵᱚᱱᱟ᱾ ᱟᱵᱚ ᱡᱟᱦᱮᱨ ᱮᱨᱟ ᱫᱚ ᱟᱭᱳ ᱠᱟᱱᱟᱭ, ᱢᱮᱱᱠᱷᱟᱱ ᱠᱩᱲᱤ ᱥᱟᱫᱚᱢ ᱨᱮ, ᱮᱸᱜᱟ ᱥᱟᱫᱚᱢ ᱨᱮ ᱵᱟᱭ ᱟᱬᱜᱚᱱᱟ᱾ ᱱᱩᱭ ᱟᱹᱰᱭᱟᱹ ᱥᱟᱫᱚᱢ ᱨᱮ ᱟᱬᱜᱚᱱᱟᱭ, ᱟᱹᱰᱭᱟᱹ ᱥᱟᱫᱚᱢ ᱨᱮ ᱟᱬᱜᱚᱱᱟᱭ᱾ ᱱᱚᱣᱟ ᱠᱟᱨᱚᱱ ᱛᱮᱜᱮ ᱟᱵᱚ ᱠᱩᱲᱤ ᱦᱚᱯᱚᱱ ᱨᱮ ᱵᱷᱚᱨ ᱞᱮᱱᱠᱷᱟᱱ ᱫᱚ ᱛᱟᱦᱚᱞᱮ ᱱᱩᱭᱟᱜ ᱜᱮᱸᱫᱟᱜ ᱠᱷᱟᱹᱰᱩᱣᱟᱹ ᱚᱪᱚᱜᱚᱜ ᱛᱟᱭᱟ, ᱜᱚᱜᱚᱜ ᱜᱮᱸᱫᱟᱜ ᱦᱚᱥᱚᱨᱚᱜ ᱛᱟᱭᱟ, ᱩᱵ ᱨᱮᱱᱟᱜ ᱥᱩᱫ ᱵᱷᱟᱸᱫᱩᱲᱚᱜ ᱛᱟᱭᱟ, ᱢᱩᱨᱛᱤ ᱵᱟᱹᱲᱤᱡᱚᱜ ᱛᱟᱭᱟ, ᱜᱮᱸᱫᱟᱜ ᱦᱚᱭᱛᱳ ᱜᱚᱱᱴᱷᱮ ᱛᱮ ᱨᱟᱠᱟᱵ ᱫᱟᱲᱮᱭᱟᱜᱼᱟ᱾ ᱥᱟᱫᱚᱢ ᱦᱮᱡ ᱞᱮᱱᱠᱷᱟᱱ ᱫᱚ ᱟᱹᱰᱤ ᱚᱱᱮ ᱡᱟᱦᱟᱸ ᱛᱮᱡᱽ ᱢᱮᱱᱟᱜᱼᱟ, ᱚᱱᱟ ᱥᱟᱫᱚᱢ ᱵᱟᱭ ᱜᱤᱛᱤᱡᱚᱜᱼᱟ, ᱥᱟᱫᱚᱢ ᱪᱚᱴ ᱛᱮ ᱵᱟᱭ ᱥᱚᱡᱷᱮ ᱫᱟᱲᱮᱭᱟᱜᱼᱟ᱾ ᱛᱟᱦᱚᱞᱮ ᱚᱱᱟ ᱦᱚᱛᱮᱡ ᱛᱮ ᱟᱵᱚ ᱡᱟᱦᱮᱨ ᱮᱸᱜᱟ ᱥᱟᱫᱚᱢ ᱟᱵᱚᱨᱮᱱ ᱵᱚᱸᱜᱟ ᱵᱩᱨᱩ ᱵᱟᱠᱚ ᱦᱟᱛᱟᱣ ᱠᱚᱣᱟ᱾ ᱟᱵᱚ ᱱᱚᱜᱼᱚᱭ ᱮᱠᱢᱟᱛᱨᱚ ᱵᱟᱦᱟ ᱨᱮ ᱢᱟᱜ ᱢᱚᱬᱮ ᱨᱮᱜᱮ ᱟᱵᱚ ᱫᱤᱥᱚᱢ ᱵᱚᱸᱜᱟ ᱵᱩᱨᱩ ᱠᱚ ᱩᱢ ᱞᱮᱱᱠᱷᱟᱱ ᱜᱮᱵᱚᱱ ᱟᱵᱚ ᱟᱬᱜᱚᱱᱟᱠᱚ᱾ ᱟᱵᱚ ᱵᱟᱦᱟ ᱦᱤᱞᱳᱜ ᱵᱚᱱ ᱩᱢ ᱠᱚᱣᱟ ᱵᱚᱱ, ᱮᱠᱮᱱ ᱢᱟᱹᱱᱢᱤ ᱫᱚ ᱵᱟᱵᱚᱱ ᱩᱢᱩᱜᱼᱟ, ᱵᱚᱸᱜᱟ ᱵᱩᱨᱩ ᱵᱚᱱ ᱩᱢ ᱠᱚᱣᱟ᱾ ᱱᱩᱠᱩ ᱵᱚᱸᱜᱟ ᱵᱩᱨᱩ ᱥᱟᱹᱜᱟᱹᱭ ᱨᱮᱱᱟᱜ ᱟᱵᱚ ᱵᱚᱭᱦᱟ ᱥᱟᱹᱜᱟᱹᱭ ᱨᱮᱱ ᱠᱟᱱᱟ ᱠᱚ, ᱟᱵᱚ ᱱᱚᱣᱟ ᱩᱢ ᱛᱟᱞᱟᱨᱮ ᱢᱮᱱ ᱠᱚᱣᱟ ᱵᱚᱱ, ᱵᱟᱲᱟᱭ ᱠᱚᱣᱟ ᱵᱚᱱ᱾ ᱛᱟᱦᱚᱞᱮ ᱟᱵᱚ ᱡᱮ ᱵᱚᱸᱜᱟ ᱵᱩᱨᱩ ᱡᱮ ᱵᱚᱭᱦᱟ ᱥᱟᱹᱜᱟᱹᱭ ᱨᱮᱱ ᱠᱟᱱᱟ ᱠᱚ, ᱪᱤᱠᱟᱹ ᱚᱠᱟ ᱨᱮᱵᱚᱱ ᱵᱟᱲᱟᱭ ᱠᱚᱣᱟ? ᱟᱵᱚ ᱡᱮ ᱦᱤᱞᱳᱜ ᱵᱚᱱ ᱩᱢᱩᱜ ᱟᱵᱚᱱ, ᱟᱵᱚ ᱥᱮᱨᱮᱧ ᱫᱟᱨᱟᱭ ᱛᱮ ᱵᱚᱸᱜᱟ ᱵᱩᱨᱩ ᱵᱚᱱ ᱩᱢ ᱠᱚᱣᱟ ᱵᱚᱱ, ᱱᱟᱲᱠᱟ ᱠᱚᱣᱟ ᱵᱚᱱ᱾ ᱧᱮᱞ ᱢᱮ, ᱢᱟᱨᱟᱝ ᱵᱩᱨᱩ ᱟᱨ ᱡᱟᱦᱮᱨ ᱮᱨᱟ ᱪᱮᱫ ᱞᱮᱠᱟ ᱠᱤᱱ ᱨᱚᱯᱚᱲ ᱠᱟᱱᱟ, ᱢᱤᱫᱴᱟᱝ ᱠᱟᱹᱴᱤᱡ ᱥᱮᱨᱮᱧ ᱵᱚᱱ ᱟᱸᱡᱚᱢᱟᱜ ᱜᱮ ᱢᱟ᱾ ᱩᱢ ᱟᱞᱟᱝ ᱦᱚᱱ ᱡᱤᱧ ᱱᱟᱲᱠᱟ ᱱᱟᱞᱟᱝ ᱦᱚᱱ ᱡᱤᱧ ᱟᱹᱜᱩᱭᱟᱞᱟᱝ ᱦᱚᱱ ᱡᱤᱧ ᱱᱚᱛᱮ ᱜᱚᱲᱟᱥᱟ᱾ ᱪᱮᱫ ᱛᱮᱫᱚ ᱦᱚᱱ ᱡᱤᱧ ᱩᱢ ᱟᱞᱟᱝ ᱦᱚᱱ ᱡᱤᱧ, ᱪᱮᱫ ᱛᱮᱫᱚ ᱦᱚᱱ ᱡᱤᱧ ᱱᱟᱲᱠᱟ ᱦᱚᱥᱚᱨᱟᱞᱟᱝ᱾ ᱛᱚᱣᱟ ᱛᱮᱫᱚ ᱦᱚᱱ ᱡᱤᱧ ᱩᱢ ᱟᱞᱟᱝ ᱦᱚᱱ ᱡᱤᱧ, ᱫᱟᱦᱮ ᱛᱮᱫᱚ ᱦᱚᱱ ᱡᱤᱧ ᱛᱚᱠᱟ ᱨᱮ ᱫᱚᱦᱚ ᱱᱟᱡᱤᱱᱚ ᱢᱟᱞᱟ ᱱᱟᱡᱤ ᱛᱚᱠᱟ ᱨᱮ ᱫᱚᱦᱚ ᱱᱟᱡᱤ ᱱᱟᱲᱠᱟ ᱦᱚᱥᱚᱨᱟᱞᱟ᱾ ᱛᱚᱠᱟ ᱨᱮ ᱫᱚᱦᱚ ᱱᱟᱡᱤ ᱱᱟᱲᱠᱟ ᱦᱚᱥᱚᱨᱟᱞᱟ᱾ ᱥᱚᱥᱚ ᱜᱷᱟᱴᱮ ᱨᱮ ᱱᱟᱡᱤᱱᱚ ᱢᱟᱞᱟ ᱱᱟᱡᱤ ᱢᱮᱨᱟᱞᱮ ᱜᱷᱟᱴᱮ ᱨᱮ ᱱᱟᱡᱤ ᱱᱟᱲᱠᱟ ᱦᱚᱥᱚᱨᱟᱞᱟ᱾ ᱢᱮᱨᱟᱞᱮ ᱜᱷᱟᱴᱮ ᱨᱮ ᱱᱟᱡᱤ ᱱᱟᱲᱠᱟ ᱦᱚᱥᱚᱨᱟᱞᱟ᱾ ᱢᱮᱨᱟᱞᱮ ᱜᱷᱟᱴᱮ ᱨᱮ ᱱᱟᱡᱤ ᱱᱟᱲᱠᱟ ᱦᱚᱥᱚᱨᱟᱞᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱟᱫᱚ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮ ᱮᱠᱮᱱ ᱥᱮᱨᱮᱧ ᱟᱨ ᱥᱮᱨᱮᱧ᱾ ᱫᱷᱟᱹᱨᱛᱤ ᱨᱮ ᱱᱩᱱᱟᱹᱜ ᱟᱫᱟᱱ ᱯᱨᱚᱫᱟᱱ ᱦᱩᱭ ᱠᱟᱱᱟ, ᱱᱩᱱᱟᱹᱜ ᱟᱵᱚ ᱟᱹᱨᱩ ᱯᱷᱮᱨᱟᱣ ᱦᱩᱭ ᱠᱟᱱᱟ, ᱯᱚᱨᱤᱵᱚᱨᱛᱚᱱ ᱦᱩᱭ ᱠᱟᱱᱟ, ᱢᱮᱱᱠᱷᱟᱱ ᱟᱵᱚᱣᱟᱜ ᱥᱮᱨᱮᱧ ᱵᱟᱝ ᱟᱹᱨᱩ ᱯᱷᱮᱨᱟᱣ ᱠᱟᱱᱟ᱾ ᱚᱱᱟᱛᱮ ᱟᱵᱚ ᱵᱟᱦᱟ ᱫᱚ ᱮᱠᱮᱱ ᱥᱮᱨᱮᱧ ᱛᱮ, ᱵᱟᱦᱟ ᱨᱮ ᱵᱟᱵᱚᱱ ᱥᱮᱨᱮᱧ ᱞᱮᱫᱟ, ᱵᱟᱦᱟ ᱨᱮᱱᱟᱜ ᱮᱱᱮᱡ ᱵᱟᱝ ᱦᱩᱭ ᱞᱮᱱᱟ, ᱨᱩ ᱵᱟᱝ ᱦᱩᱭ ᱞᱮᱱᱟ, ᱛᱟᱦᱚᱞᱮ ᱵᱟᱦᱟ ᱵᱟᱭ ᱜᱟᱱ ᱞᱮᱱᱟ᱾ ᱟᱵᱚ ᱱᱟᱭᱠᱮ ᱵᱟᱵᱚᱱ ᱫᱟᱨᱟᱢ ᱟᱹᱜᱩ ᱞᱮᱫᱮᱭᱟ, ᱵᱟᱠᱚ ᱫᱟᱨᱟᱢ ᱤᱫᱤ ᱞᱮᱫᱮᱭᱟ, ᱵᱚᱸᱜᱟ ᱠᱚ ᱵᱟᱠᱚ ᱫᱟᱨᱟᱢ ᱞᱮᱱᱟ᱾ ᱟᱫᱚ ᱱᱚᱜᱼᱚᱭ ᱡᱮ ᱱᱚᱝᱠᱟᱱᱟᱜ ᱟᱵᱚᱣᱟᱜ ᱵᱚᱭᱦᱟ ᱥᱟᱹᱜᱟᱹᱭ ᱨᱮᱱ ᱠᱟᱱᱟ ᱠᱚ, ᱱᱩᱠᱤᱱ ᱵᱚᱭᱦᱟ ᱥᱟᱹᱜᱟᱹᱭ ᱛᱮ ᱚᱲᱟᱜ ᱠᱤᱱ ᱫᱟᱵ ᱠᱮᱫᱟ, ᱥᱮ ᱵᱚᱭᱦᱟ ᱥᱟᱹᱜᱟᱹᱭ ᱛᱮᱜᱮ ᱱᱚᱜᱼᱚᱭ ᱱᱩᱠᱤᱱ ᱠᱤᱱ ᱩᱢᱩᱜ ᱠᱟᱱᱟ ᱠᱤᱱ, ᱱᱟᱲᱠᱟᱜ ᱠᱟᱱᱟ ᱠᱤᱱ᱾ ᱢᱟᱹᱱᱢᱤᱭᱟᱜ ᱟᱹᱭᱩᱨ ᱥᱩᱛᱩᱜ ᱨᱮ ᱟᱵᱚᱨᱮᱱ ᱡᱟᱦᱟᱸᱭ ᱡᱟᱦᱮᱨ ᱮᱨᱟ ᱵᱟᱭ ᱟᱹᱛᱩ ᱩᱯᱟᱹᱫ ᱠᱟᱱ ᱛᱟᱦᱮᱸᱱ᱾ ᱪᱮᱫᱟᱜ? ᱢᱟᱹᱱᱢᱤᱭᱟᱜ ᱪᱷᱩᱸᱛ ᱢᱮᱱᱟᱜᱼᱟ, ᱪᱷᱩᱸᱛ ᱦᱤᱨᱠᱟᱹᱜ ᱠᱟᱱ ᱛᱟᱦᱮᱸᱱ᱾ ᱛᱟᱦᱚᱞᱮ ᱩᱱᱤ ᱟᱹᱭᱩᱨᱮ ᱞᱟᱹᱜᱤᱫ, ᱥᱩᱛᱩᱜᱮ ᱞᱟᱹᱜᱤᱫ ᱟᱹᱨᱡᱤ ᱛᱮᱫ ᱢᱮᱱᱮ ᱟᱡ ᱫᱟᱹᱭᱮ ᱢᱮᱛᱟᱭ ᱠᱟᱱᱟ, ᱞᱤᱴᱟᱹᱭ ᱢᱮᱱᱫᱟ ᱡᱮ, "ᱪᱚᱞᱚ ᱩᱢ ᱟᱞᱟᱝ ᱱᱟᱲᱠᱟᱜ ᱟᱞᱟᱝ, ᱟᱵᱚ ᱪᱚᱞᱚ ᱱᱟᱲᱠᱟ ᱦᱚᱪᱚ ᱟᱞᱟᱝ᱾" ᱛᱟᱦᱚᱞᱮ ᱫᱮᱵᱟᱞᱳᱠ ᱠᱚᱦᱚᱸ ᱠᱚ ᱩᱢᱩᱜ ᱠᱟᱱᱟ ᱠᱚ᱾ ᱛᱟᱦᱚᱞᱮ ᱮᱱᱦᱤᱞᱳᱜ ᱥᱮᱨᱢᱟᱯᱩᱨᱤ ᱠᱷᱚᱱᱟᱜ ᱟᱵᱚ ᱱᱟᱭᱠᱮ ᱨᱟᱪᱟᱨᱮ ᱚᱱᱟ ᱥᱮᱨᱢᱟᱯᱩᱨᱤ ᱵᱚᱱ ᱵᱟᱨᱟᱠ ᱠᱟᱱᱟ, ᱚᱸᱰᱮ ᱠᱷᱚᱱ ᱟᱵᱚ ᱢᱚᱧᱪᱚᱯᱩᱨᱤ ᱛᱮ ᱱᱩᱠᱩ ᱟᱹᱜᱩ ᱠᱚᱣᱟ ᱵᱚᱱ᱾ ᱟᱵᱚ ᱡᱟᱦᱮᱨ ᱛᱷᱟᱱ ᱨᱮᱱ ᱚᱠᱚᱭ ᱵᱚᱸᱜᱟ ᱵᱩᱨᱩ ᱦᱚᱸ ᱟᱵᱚ ᱦᱟᱺᱰᱤ ᱵᱟᱠᱚ ᱧᱩᱭ ᱛᱟᱵᱚᱱᱟ᱾ ᱯᱟᱹᱣᱨᱟᱹ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱦᱟᱺᱰᱤ ᱨᱮᱱᱟᱜ ᱟᱵᱤᱥᱠᱟᱨ ᱫᱚ ᱟᱹᱰᱤ ᱢᱟᱨᱟᱝ ᱟᱵᱤᱥᱠᱟᱨ ᱠᱟᱱᱟ᱾ ᱱᱚᱣᱟ ᱢᱤᱫᱴᱟᱝ ᱟᱥᱪᱚᱨᱡᱚ ᱟᱵᱤᱥᱠᱟᱨ ᱠᱟᱱᱟ᱾ ᱢᱟᱹᱱᱢᱤᱭᱟᱜ ᱥᱤᱥᱤᱨᱡᱚᱱ ᱨᱮ ᱦᱟᱺᱰᱤ ᱨᱮᱱᱟᱜ ᱞᱟᱹᱠᱛᱤ ᱛᱟᱦᱮᱸ ᱠᱟᱱᱟ᱾ ᱛᱟᱦᱚᱞᱮ ᱟᱵᱚ ᱡᱮ ᱛᱤᱱᱟᱹᱜ ᱩᱯᱮᱞ ᱵᱚᱸᱜᱟ ᱢᱮᱱᱟᱜ ᱠᱚᱣᱟ, ᱟᱫᱣᱟ ᱵᱚᱸᱜᱟ ᱢᱮᱱᱟᱜ ᱠᱚᱫᱚ, ᱡᱟᱦᱟᱸ ᱫᱚ ᱟᱫᱣᱟ ᱪᱟᱣᱞᱮ ᱨᱮᱠᱚ ᱟᱹᱛᱤᱧ ᱫᱚ, ᱚᱸᱰᱮ ᱫᱚ ᱦᱟᱺᱰᱤ ᱵᱟᱝ ᱪᱟᱞᱟᱜᱼᱟ᱾ ᱢᱟᱨᱟᱝ ᱵᱩᱨᱩ ᱱᱤᱡᱮ ᱡᱚᱠᱷᱚᱱ ᱜᱚᱡ ᱪᱟᱣᱞᱮ ᱨᱮ, ᱛᱤᱠᱤ ᱪᱟᱣᱞᱮ ᱨᱮ ᱦᱟᱯᱲᱟᱢ ᱠᱚ ᱟᱹᱭᱩᱨ ᱥᱩᱛᱩᱜ ᱨᱮ ᱵᱚᱱ ᱮᱢᱟᱭᱟᱵᱚᱱ ᱢᱟᱨᱟᱝ ᱵᱩᱨᱩ ᱧᱩᱛᱩᱢ ᱛᱮ, ᱩᱱ ᱫᱚ ᱩᱱᱤ ᱚᱸᱰᱮ ᱦᱟᱺᱰᱤ ᱪᱚᱞᱟ᱾ ᱠᱤᱱᱛᱩ ᱡᱚᱠᱷᱚᱱ ᱡᱟᱦᱮᱨ ᱛᱷᱟᱱ ᱨᱮ ᱟᱫᱣᱟ ᱵᱚᱸᱜᱟ ᱨᱮ ᱟᱫᱣᱟ ᱪᱟᱣᱞᱮ ᱛᱮ ᱫᱟᱲᱮ ᱟᱛᱟᱝ ᱠᱚᱣᱟ, ᱛᱟᱦᱚᱞᱮ ᱚᱸᱰᱮ ᱦᱟᱺᱰᱤ ᱵᱟᱭ ᱪᱚᱞᱟ᱾ ᱱᱩᱭ ᱡᱮ ᱱᱚᱜᱼᱚᱭ ᱟᱵᱚ ᱢᱟᱹᱱᱢᱤ ᱥᱩᱛᱩᱜ ᱞᱟᱹᱜᱤᱫ ᱞᱤᱴᱟᱹ ᱨᱩᱯ ᱨᱮ ᱡᱟᱦᱟᱸ ᱢᱮᱱᱟᱭ ᱫᱚ, ᱢᱟᱨᱟᱝ ᱵᱩᱨᱩ ᱨᱩᱯ ᱨᱮ ᱟᱵᱚ ᱱᱮᱢᱟᱪᱟᱨ ᱨᱮ ᱵᱚᱞᱚ ᱟᱠᱟᱱ ᱫᱚ, ᱱᱩᱭᱟᱜ ᱞᱤᱴᱟᱹ ᱧᱩᱛᱩᱢ ᱠᱳᱱᱳ ᱵᱚᱸᱜᱟ ᱵᱩᱨᱩ ᱟᱵᱚᱣᱟᱜ ᱵᱟᱹᱱᱩᱜ ᱟᱱ᱾ ᱟᱵᱚ ᱞᱤᱴᱟᱹᱣᱟᱜ ᱫᱚ ᱢᱟᱨᱟᱝ ᱵᱩᱨᱩ ᱧᱩᱛᱩᱢ ᱨᱮ ᱵᱚᱸᱜᱟ ᱵᱩᱨᱩ ᱢᱮᱱᱟᱜ ᱛᱟᱵᱚᱱᱟ᱾ ᱛᱟᱦᱚᱞᱮ ᱱᱚᱜᱼᱚ ᱱᱚᱝᱠᱟᱱᱟᱜ ᱟᱵᱚ ᱥᱤᱨᱡᱚᱱ ᱨᱮ ᱟᱵᱚ ᱦᱟᱺᱰᱤ ᱟᱵᱚ ᱵᱟᱝ ᱪᱟᱞᱟᱜ ᱛᱟᱵᱚᱱᱟ᱾ ᱚᱱᱟᱛᱮ ᱡᱟᱦᱮᱨ ᱛᱷᱟᱱ ᱨᱮ ᱟᱵᱚ ᱦᱟᱺᱰᱤ ᱵᱟᱝ ᱦᱤᱡᱩᱜᱼᱟ᱾ ᱟᱵᱚᱨᱮᱱ ᱡᱟᱦᱟᱸᱭ ᱡᱟᱦᱮᱨ ᱮᱨᱟ ᱠᱟᱱᱟᱭ, ᱱᱩᱭ ᱦᱟᱺᱰᱤ ᱵᱟᱭ ᱧᱩᱭᱟ᱾ ᱚᱱᱟᱛᱮ ᱪᱷᱩᱸᱛ ᱵᱩᱠᱩᱛ ᱵᱟᱭ ᱪᱚᱞᱟ᱾ ᱢᱤᱫ ᱫᱷᱟᱨᱮ ᱨᱮ ᱡᱟᱦᱮᱨ ᱛᱷᱟᱱ ᱵᱚᱱ ᱮᱢᱟᱭᱟ, ᱱᱚᱣᱟ ᱠᱷᱟᱹᱛᱤᱨ ᱛᱮ ᱟᱵᱚ ᱫᱚ ᱡᱟᱦᱮᱨ ᱡᱮᱱᱚ ᱵᱟᱝ ᱤᱭᱟᱹᱜ ᱛᱟᱵᱚᱱ ᱢᱟ, ᱵᱮᱥᱟᱹᱜᱩᱱᱚᱜ ᱢᱟ, ᱵᱟᱝ ᱵᱟᱹᱲᱤᱡᱚᱜ ᱢᱟ, ᱵᱟᱝ ᱪᱷᱩᱸᱛᱚᱜ ᱢᱟ᱾ ᱚᱱᱟᱛᱮ ᱠᱩᱞᱦᱤ ᱢᱩᱪᱟᱹᱫ ᱨᱮᱜᱮ ᱡᱟᱦᱮᱨ ᱛᱟᱵᱚᱱ᱾ ᱛᱚ ᱱᱚᱣᱟ ᱡᱟᱦᱮᱨ ᱛᱷᱟᱱ ᱨᱮ ᱟᱵᱚ ᱢᱤᱫ ᱫᱤᱱ ᱜᱮ, ᱚᱱᱮ ᱡᱮ ᱦᱤᱞᱳᱜ ᱵᱚᱱ ᱩᱢᱩᱜ ᱟᱵᱚᱱ, ᱵᱚᱸᱜᱟ ᱵᱚᱱ ᱩᱢ ᱠᱚᱣᱟ, ᱮᱱᱦᱤᱞᱳᱜ ᱜᱮ ᱡᱟᱦᱮᱨ ᱛᱷᱟᱱ ᱨᱮᱵᱚᱱ ᱵᱚᱸᱜᱟᱭᱟ᱾ ᱮᱴᱟᱜ ᱫᱤᱱ ᱫᱚ ᱡᱟᱦᱮᱨ ᱛᱷᱟᱱ ᱨᱮ ᱵᱟᱵᱚᱱ ᱵᱚᱸᱜᱟ ᱵᱩᱨᱩᱭᱟ᱾ ᱡᱟᱦᱮᱨ ᱛᱷᱟᱱ ᱨᱮ ᱫᱤᱱ ᱦᱤᱞᱳᱜ ᱟᱵᱚ ᱫᱷᱩᱯ ᱫᱷᱩᱬᱟᱹ ᱫᱤᱠᱩ ᱞᱮᱠᱟ ᱥᱮ ᱮᱴᱟᱜ ᱫᱷᱚᱨᱢᱚ ᱞᱮᱠᱟ ᱵᱟᱝ ᱟᱛᱟᱨᱚᱜᱼᱟ᱾ ᱡᱟᱦᱟᱸ ᱠᱤᱪᱷᱩ ᱫᱷᱩᱯ ᱫᱷᱩᱬᱟᱹ ᱱᱟᱭᱠᱮ ᱨᱟᱪᱟᱨᱮ ᱵᱚᱸᱜᱟ ᱵᱩᱨᱩ ᱛᱚᱞ ᱠᱚ ᱛᱟᱦᱮᱱᱟ, ᱱᱟᱭᱠᱮ ᱛᱷᱟᱱ ᱨᱮ ᱚᱱᱮ ᱩᱱᱤᱭᱟᱜ ᱥᱟᱹᱜᱩᱱ ᱴᱷᱤᱞᱤ ᱫᱚᱲᱚᱢ ᱛᱟᱦᱮᱱᱟ, ᱚᱸᱰᱮ ᱜᱮ ᱱᱟᱭᱠᱮ ᱵᱚᱸᱜᱟ ᱵᱩᱨᱩ ᱟᱠᱚᱣᱟ᱾ ᱛᱟᱦᱚᱞᱮ ᱟᱵᱟᱨ ᱩᱢᱩᱜ ᱟᱵᱚᱱ, ᱱᱟᱲᱠᱟᱜ ᱟᱵᱚᱱ, ᱵᱚᱸᱜᱟ ᱵᱩᱨᱩ ᱩᱢ ᱠᱚᱣᱟ ᱵᱚᱱ, ᱱᱟᱲᱠᱟ ᱠᱚᱣᱟ ᱵᱚᱱ, ᱟᱵᱚ ᱥᱤᱫ ᱥᱩᱪᱩ ᱥᱮᱨᱢᱟ ᱴᱤᱨᱮ ᱢᱤᱫ ᱫᱷᱟᱣ, ᱛᱚᱵᱮ ᱮᱱᱟ ᱟᱵᱚ ᱡᱟᱦᱮᱨ ᱛᱷᱟᱱ ᱵᱚᱱ ᱵᱚᱞᱚᱱᱟ᱾ ᱡᱟᱦᱮᱨ ᱛᱷᱟᱱ ᱫᱚ ᱵᱷᱮᱲᱟ ᱵᱟᱵᱚᱱ ᱡᱚᱦᱟᱨᱟᱜᱼᱟ, ᱡᱚᱦᱟᱨᱟᱜ ᱟᱵᱚᱱ᱾ ᱱᱚᱣᱟ ᱫᱚ ᱜᱷᱮᱨᱟ ᱜᱮ ᱛᱟᱦᱮᱱᱟ, ᱡᱟᱦᱟᱸᱭ ᱢᱟᱱ ᱛᱟᱦᱟᱸᱭ ᱡᱟᱦᱮᱨ ᱛᱷᱟᱱ ᱨᱮ ᱵᱟᱠᱚ ᱵᱚᱞᱚᱱᱟ, ᱚᱸᱰᱮ ᱦᱟᱺᱰᱤ ᱯᱟᱹᱣᱨᱟᱹ ᱧᱩ ᱠᱟᱛᱮ ᱦᱚᱲ ᱵᱟᱠᱚ ᱵᱚᱞᱚᱱᱟ᱾ ᱟᱵᱚ ᱡᱟᱦᱮᱨ ᱮᱨᱟ ᱦᱟᱺᱰᱤ ᱵᱟᱭ ᱪᱚᱞᱟ, ᱟᱵᱚ ᱵᱚᱸᱜᱟ ᱵᱩᱨᱩ ᱵᱟᱠᱚ ᱪᱚᱞ ᱛᱮ ᱡᱟᱦᱮᱨ ᱛᱷᱟᱱ ᱨᱮ ᱦᱟᱺᱰᱤ ᱛᱚ ᱪᱚᱰᱚᱨ ᱢᱟ ᱟᱹᱰᱤ ᱥᱟᱺᱜᱤᱧ ᱨᱮᱱᱟᱜ ᱠᱟᱛᱷᱟ, ᱦᱟᱺᱰᱤ ᱧᱩ ᱠᱟᱛᱮ ᱵᱚᱞᱚᱜ ᱦᱚᱸ ᱵᱟᱭ ᱜᱟᱱᱚᱜᱼᱟ᱾ ᱱᱚᱣᱟ ᱵᱚᱞᱚ ᱞᱮᱱᱠᱷᱟᱱ ᱜᱮ ᱟᱵᱚ ᱡᱟᱦᱮᱨ ᱛᱮ ᱠᱤᱱᱛᱩ ᱟᱵᱚ ᱵᱟᱹᱲᱤᱡ ᱱᱮᱢᱟᱪᱟᱨ ᱨᱮ ᱪᱟᱞᱟᱣ ᱮᱱᱟ᱾ ᱟᱵᱚᱣᱟᱜ ᱫᱷᱚᱨᱚᱢ ᱦᱟᱺᱰᱤ ᱵᱟᱭ ᱧᱩᱭᱟ, ᱟᱵᱚ ᱢᱚᱬᱮ ᱠᱚ ᱛᱩᱨᱩᱭ ᱠᱚ ᱚᱱᱟ ᱦᱤᱸᱥ ᱨᱮ ᱦᱟᱺᱰᱤ ᱵᱟᱠᱚ ᱧᱩᱭᱟ᱾ ᱱᱩᱠᱩ ᱫᱚ ᱯᱤᱞᱪᱩ ᱨᱮᱱ ᱯᱳᱭᱞᱳ ᱦᱚᱯᱚᱱ ᱠᱟᱱᱟ ᱠᱚ, ᱞᱤᱴᱟᱹ ᱥᱟᱶ ᱟᱡ ᱫᱟᱹᱭ ᱥᱟᱶ ᱫᱩᱲᱩᱵ ᱛᱤᱸᱜᱩ ᱞᱮᱱᱠᱷᱟᱱ ᱠᱷᱟᱹᱛᱤᱨ ᱛᱮ ᱱᱩᱠᱩ ᱫᱚ ᱵᱚᱸᱜᱟ ᱠᱟᱱ ᱜᱮᱭᱟ ᱠᱚ᱾ ᱱᱚᱜᱼᱚᱭ ᱛᱟᱵᱚᱱ ᱟᱵᱚᱣᱟᱜ ᱵᱟᱦᱟ ᱵᱚᱸᱜᱟ ᱵᱩᱨᱩ ᱨᱮᱱᱟᱜ, ᱵᱟᱦᱟ ᱨᱮᱱᱟᱜ ᱛᱤᱱᱟᱹᱜ ᱥᱮᱨᱮᱧ, ᱛᱤᱱᱟᱹᱜ ᱠᱟᱛᱷᱟ ᱢᱮᱱᱟᱜ ᱛᱟᱵᱚᱱᱟ᱾ ᱵᱟᱦᱟ ᱚᱠᱟᱨᱮ ᱢᱮᱱᱟᱜᱼᱟ? ᱡᱤᱣᱤ ᱨᱮᱱᱟᱜ ᱵᱟᱦᱟ, ᱵᱟᱦᱟ ᱵᱚᱸᱜᱟ ᱨᱮ ᱪᱮᱫ ᱵᱚᱱ ᱟᱨᱟᱫᱷᱚᱱᱟ? ᱛᱟᱦᱚᱞᱮ ᱢᱤᱫᱴᱟᱝ ᱟᱵᱚ ᱵᱟᱦᱟ ᱨᱮᱱᱟᱜ ᱡᱟᱦᱟᱸ ᱵᱚᱸᱜᱟ ᱰᱟᱦᱟᱨ ᱥᱮᱨᱮᱧ, ᱡᱟᱦᱟᱸ ᱰᱟᱦᱟᱨ ᱥᱮᱨᱮᱧ ᱛᱮ ᱟᱵᱚ ᱱᱟᱭᱠᱮ ᱵᱚᱱ ᱫᱟᱨᱟᱢᱮᱭᱟ, ᱚᱱᱟ ᱥᱮ ᱠᱟᱹᱴᱤᱡ ᱵᱚᱱ ᱥᱮᱨᱮᱧ ᱵᱚᱱ ᱚᱨᱚᱜ ᱜᱮ, ᱢᱟ ᱟᱸᱡᱚᱢ ᱛᱟᱵᱚᱱ᱾ ᱛᱚᱲᱮ ᱜᱚᱲᱮ ᱯᱩᱠᱷᱩᱨᱤ ᱨᱮ ᱛᱚᱣᱟ ᱵᱟᱦᱟ, ᱛᱚᱲᱮ ᱜᱚᱲᱮ ᱯᱩᱠᱷᱩᱨᱤ ᱨᱮ ᱛᱚᱣᱟ ᱵᱟᱦᱟ, ᱵᱟᱦᱟ ᱵᱟᱸᱫᱮᱞᱟ ᱨᱮ ᱱᱟᱴᱟᱞᱮ ᱵᱟᱦᱟ᱾ ᱧᱤᱫᱟᱹ ᱟᱞᱟᱝ ᱦᱚᱸ ᱛᱚᱣᱟ ᱵᱟᱦᱟ, ᱧᱤᱫᱟᱹ ᱟᱞᱟᱝ ᱦᱚᱸ ᱛᱚᱣᱟ ᱵᱟᱦᱟ, ᱧᱩᱛᱟᱹ ᱟᱞᱟᱝ ᱦᱚᱸ ᱱᱟᱴᱟᱞᱮ ᱵᱟᱦᱟ᱾ ᱜᱩᱛᱩᱭᱟᱞᱟᱝ ᱦᱚᱸ ᱛᱚᱣᱟ ᱵᱟᱦᱟ, ᱜᱩᱛᱩᱭᱟᱞᱟᱝ ᱦᱚᱸ ᱛᱚᱣᱟ ᱵᱟᱦᱟ, ᱜᱟᱞᱟᱝ ᱟᱞᱟᱝ ᱦᱚᱸ ᱱᱟᱴᱟᱞᱮ ᱵᱟᱦᱟ᱾ ᱵᱟᱦᱟᱭᱟᱞᱟᱝ ᱛᱚᱣᱟ ᱵᱟᱦᱟ, ᱵᱟᱦᱟᱭᱟᱞᱟᱝ ᱛᱚᱣᱟ ᱵᱟᱦᱟ, ᱫᱟᱞᱮᱭᱟᱞᱟᱝ ᱚᱱᱟ ᱴᱟᱞᱮ ᱵᱟᱦᱟ᱾ ᱫᱟᱞᱮᱭᱟᱞᱟᱝ ᱚᱱᱟ ᱴᱟᱞᱮ ᱵᱟᱦᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱫᱚ ᱱᱚᱜᱼᱚᱭ ᱟᱵᱚ ᱛᱚᱲᱮᱜᱚᱲ ᱯᱩᱠᱷᱨᱤ ᱚᱠᱟᱨᱮ, ᱵᱟᱦᱟ ᱵᱟᱸᱫᱮᱞᱟ ᱚᱠᱟᱨᱮ, ᱢᱟᱹᱱᱢᱤᱭᱟᱜ ᱦᱚᱲᱢᱚ ᱜᱮ ᱛᱚᱲᱮᱜᱚᱲ ᱯᱩᱠᱷᱨᱤ ᱠᱟᱱᱟ᱾ ᱛᱚᱲᱮ ᱥᱩᱛᱟᱹᱢ ᱛᱮ ᱜᱟᱜ ᱢᱮᱱᱟᱜᱼᱟ᱾ ᱱᱚᱣᱟ ᱛᱚᱲᱮ ᱥᱩᱛᱟᱹᱢ ᱥᱮ ᱥᱤᱨᱟ ᱛᱮ ᱜᱟᱜ ᱢᱮᱱᱟᱜ ᱛᱮ, ᱱᱚᱣᱟ ᱛᱮ ᱟᱵᱚ ᱡᱤᱣᱤ ᱟᱹᱛᱤᱧ ᱠᱟᱱᱟ, ᱞᱩᱜᱩ ᱵᱩᱨᱩ ᱵᱟᱨᱟᱠ ᱠᱟᱱᱟ, ᱞᱩᱜᱩ ᱞᱩᱢᱟᱹᱝ ᱟᱹᱛᱤᱧ ᱠᱟᱱᱟ᱾ ᱛᱟᱦᱞᱮ ᱩᱱᱤ ᱛᱚᱲᱮᱜᱚᱲ ᱯᱩᱠᱷᱨᱤ ᱨᱮ ᱪᱮᱫ ᱵᱟᱦᱟ ᱢᱮᱱᱟᱜᱼᱟ? ᱡᱮ ᱛᱚᱣᱟ ᱵᱟᱦᱟ, ᱟᱴᱟᱞ ᱵᱟᱦᱟ ᱥᱟᱲ ᱟᱠᱟᱱᱟ᱾ ᱚᱠᱟᱨᱮ ᱥᱟᱲ ᱟᱠᱟᱱᱟ? ᱢᱚᱞᱚᱝ ᱨᱮ ᱥᱟᱲ ᱟᱠᱟᱱᱟ᱾ ᱚᱠᱚᱭ ᱠᱤᱱ ᱟᱨᱟᱫᱷᱚᱱᱟᱜ ᱠᱟᱱᱟ? ᱱᱚᱣᱟ ᱵᱟᱦᱟ ᱪᱮᱫ ᱵᱟᱦᱟ ᱠᱟᱱᱟ? ᱱᱚᱣᱟ ᱵᱟᱦᱟ ᱨᱮ ᱡᱤᱣᱤ ᱨᱮᱱᱟᱜ ᱨᱟᱹᱲ ᱢᱮᱱᱟᱜᱼᱟ᱾ ᱱᱚᱰᱮ ᱴᱷᱟᱹᱠᱩᱨ ᱢᱮᱱᱟᱭᱟ ᱟᱵᱚ ᱡᱤᱣᱤ ᱨᱩᱯ ᱨᱮ᱾ ᱱᱩᱭ ᱜᱮ ᱴᱷᱟᱹᱠᱩᱨ ᱡᱤᱣᱤ ᱠᱟᱱᱟᱭ᱾ ᱱᱩᱭ ᱴᱷᱟᱹᱠᱩᱨ ᱡᱤᱣᱤᱭᱟᱜ ᱡᱟᱦᱟᱸ ᱵᱟᱦᱟ ᱵᱟᱸᱫᱮᱞᱟ ᱥᱮ ᱛᱚᱲᱮᱜᱚᱲ ᱯᱩᱠᱷᱨᱤ ᱵᱟᱨᱟᱠ ᱥᱛᱷᱟᱱ ᱨᱮ ᱱᱩᱭ ᱢᱮᱱᱟᱭ ᱫᱚ, ᱢᱟᱨᱟᱝ ᱵᱩᱨᱩ ᱟᱨ ᱡᱟᱦᱮᱨ ᱮᱨᱟ ᱟᱹᱠᱤᱱ ᱠᱤᱱ ᱟᱨᱟᱫᱷᱚᱱᱟᱜ ᱠᱟᱱᱟ, ᱧᱤᱫᱟᱹᱣᱟᱜ ᱠᱟᱱᱟ ᱠᱤᱱ, ᱧᱩᱛᱟᱹᱣᱟᱜ ᱠᱟᱱᱟ ᱠᱤᱱ, ᱜᱩᱛᱩᱭ ᱫᱟᱠᱤᱱ, ᱜᱟᱞᱟᱝ ᱮᱫᱟ ᱠᱤᱱ, ᱵᱟᱦᱟᱭ ᱫᱟᱠᱤᱱ, ᱫᱟᱞᱮᱭ ᱫᱟᱞᱤᱧ᱾ ᱠᱚᱲᱟ ᱦᱚᱯᱚᱱ ᱫᱚᱠᱚ ᱵᱟᱦᱟᱭᱟᱠᱚ, ᱞᱩᱛᱩᱨ ᱨᱮᱠᱚ ᱨᱮᱵᱮᱫᱟ, ᱟᱨ ᱟᱭᱳ ᱦᱚᱲ ᱫᱚ, ᱠᱩᱲᱤ ᱦᱚᱯᱚᱱ ᱫᱚ ᱫᱟᱞᱮᱭᱟᱠᱚ, ᱥᱩᱫ ᱨᱮᱠᱚ ᱨᱮᱵᱮᱫᱟ᱾ ᱛᱟᱦᱞᱮ ᱱᱚᱜᱼᱚᱭ ᱱᱩᱠᱩ ᱟᱵᱚᱣᱟᱜ ᱡᱟᱦᱟᱸ, ᱢᱟᱱᱮ, ᱢᱟᱨᱟᱝ ᱵᱩᱨᱩ ᱡᱟᱦᱮᱨ ᱮᱨᱟ ᱠᱤᱱ ᱫᱮᱵᱟ ᱥᱮᱵᱟᱭᱮᱫ ᱫᱚ, ᱱᱚᱜᱼᱚᱭ ᱡᱮ ᱵᱟᱦᱟ ᱢᱮᱱᱟᱜ ᱫᱚ ᱢᱟᱹᱱᱢᱤᱭᱟᱜ ᱦᱚᱲᱢᱚ ᱨᱮ, ᱱᱩᱠᱤᱱ ᱠᱤᱱ ᱨᱟᱠᱷᱟ ᱫᱚᱦᱚ ᱟᱠᱟᱫᱟ, ᱡᱚᱛᱚᱱ ᱡᱚᱜᱟᱣ ᱟᱠᱟᱫᱟ᱾ ᱪᱮᱫᱟᱜ ᱠᱤᱱ ᱡᱚᱛᱚᱱ ᱡᱚᱜᱟᱣ ᱟᱠᱟᱫᱟ? ᱱᱩᱭ ᱜᱮ ᱴᱷᱟᱹᱠᱩᱨ ᱥᱤᱥᱤᱨᱡᱟᱹᱣᱤᱡ ᱠᱟᱱᱟᱭ᱾ ᱟᱵᱚᱣᱟᱜ ᱡᱤᱣᱤ ᱠᱷᱚᱱᱟᱜ ᱡᱤᱣᱤ ᱥᱤᱨᱡᱚᱱᱚᱜ ᱠᱟᱱᱟ᱾ ᱡᱤᱣᱤ ᱨᱮᱱᱟᱜ ᱡᱟᱦᱟᱸ ᱨᱟᱹᱲ ᱢᱮᱱᱟᱜ ᱫᱚ, ᱱᱚᱣᱟ ᱟᱯᱟᱛ ᱨᱩᱯ ᱨᱮ, ᱴᱷᱟᱹᱠᱩᱨ ᱨᱩᱯ ᱨᱮ ᱤᱛᱟᱹ ᱢᱮᱱᱟᱜ ᱫᱚ, ᱱᱚᱣᱟ ᱟᱭᱳ ᱠᱩᱠᱷᱤ ᱨᱮ, ᱢᱟᱱᱮ, ᱴᱷᱟᱹᱠᱨᱟᱹᱱ ᱨᱩᱯ ᱨᱮ, ᱡᱟᱦᱮᱨ ᱮᱨᱟ ᱨᱩᱯ ᱨᱮ ᱯᱟᱞᱟᱣ ᱠᱟᱛᱮ ᱟᱵᱚ ᱯᱚᱝᱲᱟ ᱠᱚ ᱯᱟᱨᱪᱟᱜ ᱠᱟᱱᱟ᱾ ᱱᱚᱜᱼᱚᱭ ᱡᱮ ᱡᱤᱣᱤ ᱢᱮᱱᱟᱭ ᱫᱚ, ᱛᱟᱦᱞᱮ ᱢᱟᱨᱟᱝ ᱵᱩᱨᱩ ᱡᱟᱦᱮᱨ ᱮᱨᱟ ᱫᱚ ᱴᱷᱟᱹᱠᱩᱨ ᱴᱷᱟᱹᱠᱨᱟᱹᱱ ᱫᱮᱵᱟ ᱥᱮᱵᱟ ᱨᱮ ᱵᱟᱦᱟ ᱨᱮ ᱟᱹᱠᱤᱱ ᱵᱟᱦᱟ ᱠᱤᱱ ᱟᱛᱟᱝᱟ᱾ ᱟᱹᱠᱤᱱ ᱜᱮ ᱟᱨᱟᱫᱷᱚᱱᱟ᱾ ᱟᱵᱚ ᱡᱮᱢᱚᱱ ᱥᱟᱨᱡᱚᱢ ᱵᱟᱦᱟ, ᱢᱟᱛᱠᱚᱢ ᱵᱟᱦᱟ ᱜᱮᱞᱮ ᱵᱚᱱ ᱮᱢᱟ᱾ ᱟᱵᱚ ᱛᱟᱦᱞᱮ ᱠᱷᱟᱱ ᱡᱟᱦᱮᱨ ᱮᱨᱟᱭ ᱢᱮᱱᱮᱧ ᱫᱟ, ᱥᱟᱨᱡᱚᱢ, ᱥᱟᱨᱡᱚᱢ, ᱢᱟᱛᱠᱚᱢ, ᱢᱟᱛᱠᱚᱢ, ᱯᱩᱥᱤ ᱠᱟᱴᱟᱭᱮᱱ, ᱥᱟᱨᱡᱚᱢ ᱥᱟᱨᱡᱚᱢ ᱞᱟᱣᱟ ᱞᱟᱹᱛᱤᱭᱮᱱ, ᱚᱠᱚᱭ ᱛᱟᱹᱞᱤᱧ ᱞᱤᱧ ᱵᱟᱦᱟᱭᱟ, ᱚᱠᱚᱭ ᱛᱟᱹᱞᱤᱧ ᱞᱤᱧ ᱫᱟᱞᱮ ᱜᱚᱥᱚᱭᱟ᱾ ᱦᱮᱱᱟᱭᱟ ᱦᱮᱱᱟᱭᱟ ᱪᱷᱤᱛᱟᱹ ᱢᱮᱱᱟᱭᱟ, ᱜᱚᱲᱚᱢ ᱛᱮᱫ ᱠᱟᱱᱟᱭ, ᱪᱷᱤᱛᱟᱹ ᱛᱟᱹᱞᱤᱧ ᱞᱤᱧ ᱵᱟᱦᱟᱭᱟ, ᱟᱨ ᱠᱟᱹᱯᱩ ᱛᱟᱹᱞᱤᱧ ᱞᱤᱧ ᱫᱟᱞᱮ ᱜᱚᱥᱚᱭᱟ᱾ ᱛᱟᱨ ᱢᱟᱱᱮ ᱡᱟᱦᱮᱨ ᱮᱨᱟ ᱦᱚᱸ ᱱᱚᱣᱟ ᱵᱟᱦᱟᱭ ᱫᱟᱭ, ᱫᱟᱞᱮ ᱫᱟᱭ, ᱴᱷᱟᱹᱠᱩᱨᱟᱜ ᱥᱤᱥᱤᱨᱡᱚᱱ ᱨᱟᱹᱲ ᱟᱨᱟᱫᱷᱚᱱ ᱫᱟᱭ᱾ ᱱᱚᱜᱼᱚ ᱱᱚᱝᱠᱟᱱ ᱥᱮᱨᱮᱧᱟ, ᱥᱮᱨᱮᱧ ᱛᱮ ᱟᱵᱚᱣᱟᱜ ᱵᱟᱦᱟ ᱵᱚᱸᱜᱟ ᱵᱩᱨᱩ ᱟᱵᱚ ᱜᱟᱜ ᱢᱮᱱᱟᱜ ᱛᱟᱵᱚᱱᱟ᱾ ᱛᱚ ᱱᱚᱣᱟ ᱛᱟᱞᱟᱨᱮ ᱟᱵᱚ ᱥᱟᱱᱟᱢ ᱡᱟᱹᱛᱤ ᱯᱟᱞᱟᱣ ᱟᱵᱚᱱ, ᱱᱚᱣᱟ ᱨᱮᱱᱟᱜ ᱫᱚᱨᱥᱚᱱ ᱵᱚᱱ ᱵᱩᱡᱽ ᱟᱵᱚᱱ, ᱡᱚᱢᱥᱤᱢ ᱵᱤᱱᱛᱤ ᱵᱚᱱ ᱯᱟᱲᱦᱟᱣ ᱟᱵᱚᱱ᱾ ᱡᱚᱢᱥᱤᱢ ᱵᱤᱱᱛᱤ ᱨᱮ ᱱᱚᱣᱟ ᱥᱟᱱᱟᱢ ᱠᱟᱛᱷᱟ ᱢᱮᱱᱟᱜᱼᱟ, ᱟᱵᱚ ᱪᱮᱫ ᱪᱮᱫ ᱱᱮᱢᱟᱪᱟᱨ ᱢᱮᱱᱟᱜ ᱛᱟᱵᱚᱱᱟ, ᱟᱨ ᱵᱚᱱ ᱜᱟᱞᱚᱪᱟ ᱛᱟᱭᱚᱢ ᱫᱟᱨᱟᱢ ᱨᱮ᱾ ᱵᱟᱦᱟ ᱨᱮᱱᱟᱜ ᱱᱚᱣᱟ ᱠᱟᱛᱷᱟ ᱫᱚ ᱠᱷᱟᱴᱚ ᱢᱟᱪᱷᱟ ᱛᱮᱵᱚᱱ ᱜᱟᱞᱚᱪ ᱠᱮᱫᱟ᱾ ᱢᱟ ᱡᱚᱦᱟᱨ ᱜᱚᱸᱥᱟᱭ ᱢᱟᱨᱟᱝ ᱵᱩᱨᱩ᱾